ᱱᱤᱛᱚᱜᱟᱜ ᱚᱠᱛᱚ ᱨᱮ ᱚᱠᱟ ᱞᱮᱠᱟ ᱥᱟᱱᱛᱟᱲᱤ ᱥᱟᱶᱦᱮᱫ ᱪᱟᱨᱪᱟᱜ ᱠᱟᱱᱟ, ᱟᱱᱟᱴ ᱠᱚ ᱥᱮᱴᱮᱨᱚᱜ ᱠᱟᱱᱟ, ᱚᱠᱟ ᱞᱮᱠᱟ ᱠᱟᱛᱮ ᱚᱱᱟ ᱠᱚ ᱯᱟᱨᱚᱢ ᱦᱩᱭᱩᱜᱼᱟ, ᱟᱨ ᱟᱵᱚᱣᱟᱜ ᱥᱚᱢᱟᱡᱽ, ᱟᱵᱚᱣᱟᱜ ᱥᱟᱶᱦᱮᱫ ᱱᱚᱣᱟ ᱵᱚᱱ ᱞᱟᱦᱟ ᱤᱫᱤ ᱫᱟᱲᱮᱭᱟᱜᱼᱟ᱾ ᱥᱟᱱᱛᱟᱲᱤ ᱥᱟᱶᱦᱮᱫ ᱨᱮ ᱥᱮ ᱥᱟᱱᱛᱟᱲᱤ ᱞᱤᱴᱟᱨᱟᱨᱤ ᱱᱚᱣᱟ ᱤᱭᱟᱹ ᱨᱮ ᱟᱵᱚᱣᱟᱜ ᱚᱞ ᱵᱮᱞ ᱫᱚᱨᱠᱟᱨ᱾ ᱥᱮᱨᱢᱟ ᱨᱮᱫᱚ ᱵᱟᱝ ᱦᱤᱡᱩᱜᱼᱟ᱾ ᱚᱞ ᱵᱮᱞ ᱠᱷᱟᱱ ᱥᱟᱦᱤᱛᱛᱚ ᱥᱚᱝᱜᱚᱴᱷᱚᱱ ᱫᱚᱨᱠᱟᱨ, ᱯᱟᱛᱷᱟᱢ ᱫᱚᱨᱠᱟᱨ, ᱱᱚᱣᱟ ᱨᱮᱱᱟᱜ ᱟᱞᱳᱪᱚᱱᱟ ᱫᱚᱨᱠᱟᱨ᱾ ᱠᱮᱡᱤ ᱠᱷᱚᱱᱟᱜ ᱯᱤᱡᱤ ᱯᱚᱨᱡᱚᱱᱛᱚ ᱥᱤᱞᱮᱵᱟᱥ ᱪᱮᱫ ᱵᱚᱱ ᱮᱢᱟ ᱠᱚᱣᱟ? ᱛᱟᱦᱞᱮ ᱚᱞ ᱵᱳᱭ ᱡᱩᱫᱤ ᱵᱟᱝ ᱛᱟᱦᱮᱱᱟ, ᱪᱤᱠᱟᱹᱛᱮ ᱱᱚᱣᱟ ᱴᱳᱴᱟᱞ ᱱᱩᱱ ᱢᱟᱨᱟᱝ ᱜᱮᱯ ᱯᱷᱤᱞᱟᱯᱚᱜᱼᱟ? ᱛᱮᱦᱮᱧ ᱤᱧᱤᱧ ᱥᱮᱴᱮᱨ ᱟᱠᱟᱱᱟ ᱡᱟᱦᱟᱸ ᱫᱚ ᱦᱩᱜᱽᱞᱤ ᱡᱮᱞᱟ ᱠᱷᱚᱱᱰᱟᱱ ᱨᱟᱭᱯᱟᱲᱟ ᱨᱮ, ᱡᱟᱦᱟᱸ ᱫᱚ ᱢᱤᱫ ᱥᱟᱱᱛᱟᱞᱤ ᱥᱟᱦᱤᱛᱛᱚ ᱵᱟᱭᱥᱤ ᱥᱟᱯᱲᱟᱣ ᱠᱟᱱᱟ᱾ ᱟᱨ ᱱᱚᱰᱮ ᱦᱮᱡ ᱠᱟᱛᱮ ᱟᱹᱰᱤ ᱫᱟᱢᱟᱱ ᱥᱟᱦᱤᱛᱛᱤᱠ ᱚᱱᱚᱞᱤᱭᱟᱹ ᱥᱮ ᱞᱮᱠᱷᱚᱠ ᱠᱚᱵᱤ ᱠᱚ ᱥᱮᱴᱮᱨ ᱞᱮᱱᱟ, ᱟᱹᱰᱤ ᱫᱟᱢᱟᱱ ᱫᱟᱢᱟᱱ ᱠᱟᱛᱷᱟ ᱠᱚ ᱟᱹᱲᱛᱤ ᱠᱟᱫᱟ ᱠᱚ᱾ ᱟᱨ ᱡᱟᱦᱟᱸ ᱛᱮᱦᱮᱧ ᱥᱟᱨᱟᱫᱤᱱ ᱨᱮᱱᱟᱜ ᱢᱤᱫᱴᱮᱱ ᱯᱨᱳᱜᱨᱟᱢ ᱛᱟᱦᱮᱸ ᱠᱟᱱᱟ, ᱪᱚᱞᱚ ᱛᱮᱦᱮᱧ ᱫᱚ ᱚᱱᱟ ᱜᱮᱵᱚᱱ ᱟᱸᱡᱚᱢᱟ᱾ ᱱᱚᱰᱮ ᱠᱷᱚᱱ ᱡᱟᱦᱟᱸᱭ ᱜᱟᱹᱠᱷᱩᱲᱟᱱ ᱜᱚᱢᱠᱮ ᱠᱚ ᱦᱮᱡ ᱞᱮᱱᱟ, ᱛᱮᱦᱮᱧᱟᱜ ᱚᱱᱟ ᱤᱫᱤ ᱠᱟᱛᱮ ᱪᱮᱫ ᱪᱮᱫ ᱠᱚ ᱢᱮᱱ ᱠᱟᱫᱟ, ᱠᱷᱟᱴᱚ ᱢᱟᱪᱷᱟ ᱛᱮᱵᱚᱱ ᱟᱸᱡᱚᱢᱟ᱾ ᱪᱚᱞᱚ ᱛᱮᱦᱮᱧ, ᱟᱪᱪᱷᱟ ᱜᱚᱢᱠᱮ, ᱛᱮᱦᱮᱧ ᱡᱮ ᱱᱚᱰᱮ ᱯᱮ ᱥᱮᱴᱮᱨ ᱟᱠᱟᱱ ᱫᱚ, ᱚᱠᱟ ᱵᱟᱠᱷᱨᱟ ᱛᱮᱯᱮ ᱥᱮᱴᱮᱨ ᱟᱠᱟᱱ ᱛᱟᱯᱮ? ᱛᱮᱦᱮᱧ ᱱᱚᱰᱮ ᱛᱮᱦᱮᱧ ᱱᱚᱰᱮ ᱥᱟᱱᱛᱟᱞᱤ ᱥᱟᱦᱤᱛᱛᱚ ᱵᱟᱭᱥᱤᱭᱟᱜ ᱥᱟᱹᱦᱤᱡᱩᱦᱤ ᱛᱮ ᱥᱟᱱᱛᱟᱲᱤ ᱥᱟᱶᱦᱮᱫ ᱦᱮᱞᱢᱮᱞ ᱦᱩᱭᱱᱟ ᱢᱤᱫ ᱢᱟᱦᱟ ᱨᱮᱱᱟᱜ᱾ ᱟᱨ ᱱᱚᱣᱟ ᱥᱟᱶᱦᱮᱫ ᱵᱟᱭᱥᱤ ᱨᱮ ᱱᱤᱛᱚᱜᱟᱜ ᱚᱠᱛᱚ ᱨᱮ ᱚᱠᱟ ᱞᱮᱠᱟ ᱥᱟᱱᱛᱟᱲᱤ ᱥᱟᱶᱦᱮᱫ ᱪᱟᱨᱪᱟᱜ ᱠᱟᱱᱟ, ᱚᱠᱟ ᱞᱮᱠᱟ ᱟᱱᱟᱴ ᱠᱚ ᱥᱮᱴᱮᱨᱚᱜ ᱠᱟᱱᱟ, ᱚᱠᱟ ᱞᱮᱠᱟ ᱠᱟᱛᱮ ᱚᱱᱟ ᱠᱚ ᱯᱟᱨᱚᱢ ᱦᱩᱭᱩᱜᱼᱟ, ᱟᱨ ᱚᱠᱟ ᱞᱮᱠᱟ ᱠᱟᱛᱮ ᱟᱵᱚᱣᱟᱜ ᱥᱚᱢᱟᱡᱽ, ᱟᱵᱚᱣᱟᱜ ᱥᱟᱶᱦᱮᱫ ᱱᱚᱣᱟ ᱵᱚᱱ ᱞᱟᱦᱟ ᱤᱫᱤ ᱫᱟᱲᱮᱭᱟᱜᱼᱟ, ᱱᱚᱣᱟ ᱵᱟᱵᱚᱫ ᱛᱮᱜᱮ ᱜᱟᱞᱢᱟᱨᱟᱣ ᱦᱩᱭᱱᱟ᱾ ᱟᱹᱰᱤ ᱥᱟᱺᱜᱤᱧ ᱥᱟᱺᱜᱤᱧ ᱠᱷᱚᱱᱟᱜ ᱟᱹᱰᱤ ᱢᱟᱱᱚᱛᱟᱱ ᱠᱚᱠᱚ ᱥᱮᱴᱮᱨ ᱞᱮᱱᱟ, ᱟᱹᱰᱤ ᱢᱚᱸᱡᱽ ᱠᱚ ᱜᱟᱞᱢᱟᱨᱟᱣ ᱠᱮᱫᱟ᱾ ᱟᱨ ᱱᱚᱝᱠᱟ ᱞᱮᱠᱟ ᱠᱟᱛᱮ ᱛᱮᱦᱮᱧᱟᱜ ᱥᱟᱶᱦᱮᱫ ᱵᱟᱹᱭᱥᱤ ᱫᱚ ᱟᱹᱰᱤ ᱱᱟᱯᱟᱭ ᱛᱮᱜᱮ ᱦᱩᱭ ᱥᱟᱹᱛ ᱮᱱᱟ᱾ ᱚᱠᱟ ᱠᱚ ᱥᱟᱵ ᱨᱟᱠᱟᱵ ᱫᱚᱨᱠᱟᱨᱚᱜ ᱠᱟᱱᱟ ᱱᱤᱭᱟᱹ ᱥᱟᱦᱤᱛᱛᱚ ᱵᱟᱭᱥᱤ ᱨᱮ? ᱱᱤᱛᱚᱜ ᱚᱠᱛᱚ ᱨᱮ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱢᱳᱵᱟᱭᱤᱞ ᱨᱮᱱᱟᱜ ᱵᱮᱣᱦᱟᱨ ᱵᱟᱹᱲᱛᱤᱜ ᱠᱟᱱᱟ, ᱰᱤᱡᱤᱴᱟᱞ ᱨᱮᱱᱟᱜ ᱢᱤᱫᱴᱟᱝ ᱨᱤᱵᱷᱚᱞᱩᱥᱚᱱ ᱦᱩᱭᱩᱜ ᱠᱟᱱᱟ, ᱩᱱᱟᱹᱜ ᱜᱮ ᱟᱵᱚᱨᱮᱱ ᱦᱚᱲ ᱠᱚ ᱯᱩᱛᱷᱤ ᱯᱚᱛᱚᱵ ᱯᱟᱲᱦᱟᱣ ᱠᱚ ᱠᱚᱢ ᱮᱫᱟ᱾ ᱚᱱᱟᱛᱮ ᱚᱠᱟ ᱞᱮᱠᱟ ᱠᱟᱛᱮ ᱱᱤᱛᱚᱜᱟᱜ ᱡᱩᱜᱽ ᱨᱮᱦᱚᱸ ᱰᱤᱡᱤᱴᱟᱞ ᱢᱟᱫᱽᱫᱷᱚᱢ ᱛᱮ ᱨᱮᱦᱚᱸ ᱚᱠᱟ ᱞᱮᱠᱟ ᱠᱟᱛᱮ ᱯᱩᱛᱷᱤ ᱯᱚᱛᱚᱵ ᱵᱚᱱ ᱯᱟᱲᱦᱟᱣ ᱫᱟᱲᱮᱭᱟᱜᱼᱟ, ᱥᱮ ᱯᱩᱛᱷᱤ ᱨᱮᱭᱟᱜ ᱡᱟᱦᱟᱸ ᱜᱮᱭᱟᱱ, ᱱᱚᱣᱟ ᱚᱠᱟ ᱞᱮᱠᱟ ᱠᱟᱛᱮ ᱟᱫᱟᱱ ᱯᱨᱚᱫᱟᱱ ᱦᱩᱭᱩᱜᱼᱟ, ᱚᱱᱟ ᱵᱟᱵᱚᱫ ᱛᱮᱜᱮ ᱜᱟᱞᱢᱟᱨᱟᱣ ᱦᱩᱭᱱᱟ᱾ ᱟᱹᱰᱤ ᱱᱟᱯᱟᱭ ᱜᱟᱞᱢᱟᱨᱟᱣ ᱦᱩᱭᱱᱟ᱾ ᱟᱨ ᱛᱮᱦᱮᱧ ᱱᱚᱰᱮ ᱦᱮᱡ ᱠᱟᱛᱮ ᱚᱠᱟ ᱞᱮᱠᱟᱢ ᱟᱹᱭᱠᱟᱹᱣ ᱠᱮᱫᱟ? ᱟᱹᱰᱤ ᱨᱟᱹᱥᱠᱟᱹᱧ ᱟᱴᱠᱟᱨ ᱮᱫᱟ ᱡᱮ ᱛᱮᱦᱮᱧ ᱥᱟᱱᱛᱟᱞᱤ ᱥᱟᱦᱤᱛᱛᱚ ᱵᱟᱭᱥᱤ ᱱᱩᱱᱟᱹᱜ ᱜᱟᱱ ᱦᱚᱲ ᱱᱚᱰᱮ ᱡᱟᱣᱨᱟ ᱞᱮᱫ ᱠᱚᱣᱟᱭ ᱟᱨ ᱱᱤᱛᱚᱜᱟᱜ ᱚᱠᱛᱚ ᱨᱮ ᱥᱟᱱᱛᱟᱲᱤ ᱥᱟᱶᱦᱮᱫ ᱨᱮᱭᱟᱜ ᱵᱟᱵᱚᱫ ᱛᱮ ᱜᱟᱞᱢᱟᱨᱟᱣ ᱦᱩᱭᱱᱟ᱾ ᱱᱚᱣᱟ ᱨᱮ ᱥᱮᱞᱮᱫ ᱠᱟᱛᱮ ᱟᱹᱰᱤ ᱨᱟᱹᱥᱠᱟᱹ, ᱟᱹᱰᱤ ᱜᱚᱨᱚᱵᱤᱧ ᱟᱴᱠᱟᱨ ᱮᱫᱟ᱾ ᱥᱟᱹᱛ ᱥᱟᱯᱲᱟᱣ ᱟᱹᱰᱤ ᱱᱟᱯᱟᱭ ᱛᱟᱦᱮᱸ ᱠᱟᱱᱟ᱾ ᱟᱪᱪᱷᱟ, ᱩᱯᱨᱩᱢ? ᱤᱧ ᱫᱚ ᱥᱨᱤᱯᱚᱛᱤ ᱴᱩᱰᱩ, ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ, ᱥᱟᱶᱛᱮ ᱱᱤᱛᱚᱜ ᱢᱮᱱᱟᱜ ᱟᱠᱟᱫᱤᱧᱟ ᱠᱳᱞᱠᱟᱛᱟ ᱨᱮᱭᱟᱜ Institute of Language Studies and Research, Kolkata ᱨᱮ᱾ ᱟᱪᱪᱷᱟ, ᱛᱮᱦᱮᱧ ᱡᱟᱦᱟᱸ ᱫᱤᱥᱚᱭᱮᱱᱟ ᱱᱚᱰᱮ, ᱡᱟᱦᱟᱸ ᱡᱩᱣᱟᱹᱱ ᱠᱚ ᱢᱤᱫᱴᱮᱱ ᱡᱟᱦᱟᱸ ᱦᱚᱦᱚ ᱨᱮᱱᱟᱜ ᱥᱮ ᱟᱦᱚᱵᱟᱱ ᱞᱟᱹᱜᱤᱫ ᱱᱚᱰᱮ ᱚᱱᱟ ᱡᱮᱱᱚ ᱢᱤᱫᱴᱮᱱ ᱠᱷᱟᱢᱛᱤ ᱞᱮᱠᱟ ᱵᱩᱡᱷᱟᱹᱜ ᱠᱟᱱᱟ᱾ ᱪᱮᱫᱟᱜ ᱥᱮ ᱥᱮᱫᱟᱭ ᱫᱚ ᱛᱟᱦᱮᱸ ᱠᱟᱱᱟ ᱠᱩᱫᱩᱢ ᱠᱟᱹᱦᱱᱤ, ᱵᱚᱭᱚᱥᱠᱚ ᱦᱚᱲ ᱥᱮ ᱦᱟᱯᱲᱟᱢ ᱠᱚ ᱛᱟᱦᱮᱸ ᱠᱟᱱᱟ, ᱱᱩᱠᱩ ᱜᱚᱞᱯᱚ ᱠᱚ ᱟᱸᱡᱚᱢ ᱵᱚᱱ᱾ ᱱᱮᱛᱟᱨ ᱢᱳᱵᱟᱭᱤᱞ ᱦᱮᱡ ᱠᱟᱱᱟ, ᱰᱤᱡᱤᱴᱟᱞ ᱥᱮ ᱢᱟᱱᱮ ᱥᱳᱥᱟᱞ ᱢᱤᱰᱤᱭᱟ ᱨᱮᱵᱚᱱ ᱢᱟᱱᱮ ᱡᱩᱣᱟᱹᱱ ᱠᱚᱫᱚ ᱵᱚᱱ ᱟᱫᱚᱜ ᱠᱟᱱ ᱞᱮᱠᱟ, ᱦᱚᱸᱜᱼᱚ ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ ᱠᱷᱟᱡ? ᱦᱮᱸ, ᱥᱟᱱᱟᱢ ᱠᱚᱜᱮ ᱡᱚᱦᱟᱨ᱾ ᱠᱟᱛᱷᱟ ᱦᱩᱭᱩᱜ ᱠᱟᱱᱟ, ᱱᱚᱣᱟ ᱡᱟᱦᱟᱸ ᱠᱟᱛᱷᱟᱢ ᱞᱟᱹᱭ ᱠᱮᱫ ᱫᱚ, ᱰᱤᱡᱤᱴᱟᱞ ᱡᱩᱜᱽ ᱨᱮ ᱡᱩᱣᱟᱹᱱ ᱠᱚᱠᱚ ᱦᱚᱥᱚᱨᱚᱜ ᱠᱟᱱ ᱱᱚᱰᱮ ᱠᱷᱚᱱᱟᱜ, ᱢᱮᱱᱠᱷᱟᱱ ᱱᱚᱣᱟ ᱡᱩᱜᱽ ᱨᱮ, ᱤᱱᱴᱟᱨᱱᱮᱴ ᱰᱚᱴ ᱠᱚᱢ ᱡᱩᱜᱽ ᱨᱮ ᱡᱮᱢᱚᱱ ᱢᱳᱵᱟᱭᱤᱞ ᱨᱮᱱᱟᱜ ᱞᱟᱹᱠᱛᱤ ᱢᱮᱱᱟᱜᱼᱟ ᱥᱮ ᱱᱚᱣᱟ ᱰᱤᱡᱤᱴᱟᱞᱟᱭᱡᱮᱥᱚᱱ ᱨᱮᱱᱟᱜ ᱞᱟᱹᱠᱛᱤ ᱢᱮᱱᱟᱜᱼᱟ, ᱚᱱᱟ ᱥᱟᱶ ᱥᱟᱶᱛᱮ ᱥᱟᱦᱤᱛᱛᱚ ᱪᱚᱨᱪᱟ ᱨᱮᱱᱟᱜ ᱞᱟᱹᱠᱛᱤ ᱢᱮᱱᱟᱜᱼᱟ᱾ ᱱᱤᱛᱚᱜ ᱱᱚᱣᱟ ᱥᱟᱦᱤᱛᱛᱚ ᱨᱮᱱᱟᱜ ᱞᱟᱠᱪᱟᱨ ᱛᱮᱦᱮᱧ ᱟᱵᱚ ᱵᱷᱟᱨᱚᱛ ᱫᱤᱥᱚᱢ ᱨᱮ ᱢᱤᱫ ᱨᱚᱠᱚᱢ ᱫᱚ ᱦᱟᱹᱯᱤᱫ ᱞᱮᱠᱟ ᱦᱟᱹᱯᱤᱫ ᱟᱠᱟᱱᱟ᱾ ᱚᱱᱟ ᱟᱞᱮ ᱥᱟᱱᱛᱟᱞᱤ ᱥᱟᱦᱤᱛᱛᱚ ᱵᱟᱹᱭᱥᱤ ᱛᱚᱨᱚᱯ ᱠᱷᱚᱱ, ᱤᱧ ᱥᱟᱱᱛᱟᱞᱤ ᱥᱟᱦᱤᱛᱛᱚ ᱵᱟᱹᱭᱥᱤ ᱨᱮ ᱥᱩᱛᱨᱮᱫ ᱞᱮᱠᱟᱛᱮ ᱥᱮ ᱟᱨᱚ ᱡᱟᱦᱟᱸᱭ ᱥᱚᱸᱜᱮ ᱨᱮ ᱢᱮᱱᱟᱜ ᱠᱚᱣᱟ, ᱟᱞᱮ ᱯᱟᱨᱥᱮᱛ ᱱᱩᱭ ᱞᱚᱠᱠᱷᱚᱱ ᱥᱚᱨᱮᱱ ᱢᱮᱱᱟᱭᱟ, ᱟᱞᱮ ᱥᱟᱱᱟᱢ ᱦᱚᱲ ᱜᱟᱞᱢᱟᱨᱟᱣ ᱠᱟᱛᱮ ᱱᱤᱭᱟᱹ ᱞᱮ ᱜᱚᱴᱟ ᱟᱠᱟᱫᱟ ᱡᱮ ᱟᱵᱚ ᱥᱟᱱᱛᱟᱞᱤ ᱥᱟᱦᱤᱛᱛᱚ ᱨᱮᱱᱟᱜ ᱡᱟᱦᱟᱸ ᱵᱟᱛᱟᱵᱚᱨᱚᱱ, ᱡᱟᱦᱟᱸ ᱨᱟᱱᱟᱠᱟᱢ ᱢᱤᱫ ᱥᱚᱢᱚᱭ ᱨᱟᱠᱟᱵ ᱞᱮᱱᱟ, ᱱᱚᱣᱟ ᱟᱵᱚᱣᱟᱜ ᱚᱥᱴᱚᱢ ᱛᱚᱯᱚᱥᱤᱞ ᱨᱮ ᱤᱨᱟᱹᱞ ᱟᱱᱟᱜ ᱛᱷᱚᱠ ᱨᱮ ᱱᱚᱣᱟ ᱵᱷᱟᱥᱟ ᱞᱮᱝᱜᱩᱭᱮᱡᱽ ᱦᱮᱡ ᱯᱚᱨᱮ ᱤᱭᱩᱱᱤᱵᱷᱟᱨᱥᱤᱴᱤ ᱠᱚᱨᱮ, ᱥᱠᱩᱞ ᱠᱚᱨᱮ, ᱯᱨᱟᱭᱢᱟᱨᱤ ᱠᱷᱚᱱᱟᱜ ᱮᱢ ᱮ ᱯᱚᱨᱡᱚᱱᱛᱚ, ᱢᱟᱱᱮ ᱠᱮᱡᱤ ᱠᱷᱚᱱᱟᱜ ᱯᱤᱡᱤ ᱯᱚᱨᱡᱚᱱᱛᱚ ᱡᱮ ᱵᱮᱵᱚᱥᱛᱷᱟ ᱪᱟᱹᱞᱩ ᱠᱟᱱᱟ, ᱢᱮᱱᱠᱷᱟᱱ ᱥᱟᱱᱛᱟᱞᱤ ᱥᱟᱶᱦᱮᱫ ᱨᱮᱱᱟᱜ ᱱᱚᱣᱟ ᱠᱟᱹᱢᱤ ᱦᱚᱨᱟ ᱠᱚ ᱦᱟᱹᱯᱤᱫ ᱟᱠᱟᱱᱟ᱾ ᱡᱩᱫᱤ ᱥᱟᱱᱛᱟᱞᱤ ᱵᱟᱹᱭᱥᱤ ᱥᱮ ᱥᱟᱱᱛᱟᱞᱤ ᱱᱚᱣᱟ ᱥᱟᱦᱤᱛᱛᱚ ᱞᱤᱴᱟᱨᱟᱨᱤ ᱥᱚᱝᱜᱚᱴᱷᱚᱱ ᱠᱚ ᱦᱟᱨᱟ ᱨᱟᱠᱟᱵ ᱞᱮᱱᱠᱷᱟᱱ ᱡᱩᱣᱟᱹᱱ ᱠᱚ ᱟᱯᱱᱟ ᱟᱹᱯᱱᱤ ᱛᱮᱠᱚ ᱦᱤᱡᱩᱜᱼᱟ᱾ ᱱᱚᱣᱟ ᱟᱠᱷᱲᱟ ᱟᱵᱚ ᱜᱮᱵᱚᱱ ᱫᱟᱹᱲ ᱵᱟᱹᱜᱤᱭᱟᱜ ᱠᱷᱟᱱ ᱩᱱᱠᱩ ᱜᱤᱫᱽᱨᱟᱹ ᱫᱚ ᱪᱤᱠᱟᱹ ᱛᱮᱠᱚ ᱦᱤᱡᱩᱜᱼᱟ? ᱚᱱᱟᱛᱮ ᱟᱵᱚᱨᱮᱱ ᱯᱟᱹᱨᱩᱠᱷᱤᱭᱟᱹ ᱢᱟᱹᱫᱟᱹᱲᱤ ᱠᱚ ᱥᱟᱢᱟᱝ ᱠᱟᱛᱮ ᱜᱮ ᱱᱚᱣᱟ ᱫᱚ ᱠᱟᱹᱢᱤᱜ ᱠᱟᱱᱟ᱾ ᱛᱟᱭᱚᱢ ᱫᱟᱨᱟᱢ ᱨᱮ ᱱᱩᱠᱩ ᱫᱚ ᱴᱷᱤᱠ ᱠᱚ ᱥᱮᱴᱮᱨᱚᱜᱼᱟ᱾ ᱠᱟᱨᱚᱱ ᱦᱩᱭᱩᱜ ᱠᱟᱱᱟ, ᱱᱤᱛᱚᱜ ᱟᱢᱟᱜ ᱟᱵᱚ ᱥᱟᱱᱛᱟᱞᱤ ᱥᱟᱶᱦᱮᱫ ᱨᱮ ᱥᱮ ᱥᱟᱱᱛᱟᱞᱤ ᱞᱤᱴᱟᱨᱟᱨᱤ ᱱᱚᱣᱟ ᱤᱭᱟᱹ ᱨᱮ, ᱟᱠᱷᱲᱟ ᱨᱮ ᱟᱵᱚᱣᱟᱜ ᱚᱞ ᱵᱮᱞ ᱫᱚᱨᱠᱟᱨ᱾ ᱚᱞ ᱵᱮᱞ ᱫᱚ ᱥᱮᱨᱢᱟ ᱨᱮᱫᱚ ᱵᱟᱝ ᱦᱤᱡᱩᱜᱼᱟ᱾ ᱚᱞ ᱵᱮᱞ ᱠᱷᱟᱱ ᱥᱟᱦᱤᱛᱛᱚ ᱥᱚᱝᱜᱚᱴᱷᱚᱱ ᱫᱚᱨᱠᱟᱨ, ᱯᱟᱛᱷᱟᱢ ᱫᱚᱨᱠᱟᱨ, ᱱᱚᱣᱟ ᱨᱮᱱᱟᱜ ᱟᱞᱳᱪᱚᱱᱟ ᱫᱚᱨᱠᱟᱨ, ᱱᱚᱣᱟ ᱨᱮᱱᱟᱜ ᱣᱟᱨᱠᱥᱚᱯ ᱦᱩᱭ ᱫᱚᱨᱠᱟᱨ᱾ ᱚᱱᱟᱛᱮ ᱱᱚᱣᱟ ᱟᱞᱮ ᱱᱚᱣᱟ ᱞᱮ ᱵᱮᱵᱚᱥᱛᱷᱟ ᱟᱠᱟᱫᱟ ᱡᱮ ᱱᱚᱣᱟ ᱚᱞ ᱦᱩᱭ ᱞᱮᱱᱠᱷᱟᱱ ᱜᱮ ᱛᱚᱵᱮ ᱮᱱᱟᱝ ᱟᱵᱚ ᱥᱤᱞᱮᱵᱟᱥ ᱡᱮᱵᱚᱱ ᱮᱢᱟ ᱠᱚᱣᱟ, ᱠᱮᱡᱤ ᱠᱷᱚᱱᱟᱜ ᱯᱤᱡᱤ ᱯᱚᱨᱡᱚᱱᱛᱚ ᱥᱤᱞᱮᱵᱟᱥ ᱪᱮᱫ ᱵᱚᱱ ᱮᱢᱟ ᱠᱚᱣᱟ? ᱛᱟᱦᱞᱮ ᱚᱞ ᱵᱳᱭ ᱡᱩᱫᱤ ᱵᱟᱝ ᱛᱟᱦᱮᱱᱟ, ᱪᱤᱠᱟᱹᱛᱮ ᱱᱚᱣᱟ ᱴᱳᱴᱟᱞ ᱱᱩᱱ ᱢᱟᱨᱟᱝ ᱜᱮᱯ ᱯᱷᱤᱞᱟᱯᱚᱜᱼᱟ? ᱚᱱᱟ ᱦᱚᱛᱮᱡ ᱛᱮ ᱱᱚᱣᱟ ᱢᱤᱫᱴᱟᱝ ᱟᱞᱮᱭᱟᱜ ᱦᱩᱰᱤᱧ ᱦᱩᱰᱤᱧ ᱯᱨᱚᱭᱟᱥ, ᱛᱟᱦᱚᱞᱮ ᱡᱟᱦᱟᱸ ᱥᱟᱱᱛᱟᱲᱤ ᱥᱟᱦᱤᱛᱛᱚ ᱥᱚᱝᱜᱚᱴᱷᱚᱱ ᱠᱚ ᱚᱱᱠᱟᱱᱟᱜ ᱵᱟᱹᱭᱥᱤ ᱠᱚ ᱵᱟᱝ ᱦᱩᱭᱩᱜ ᱠᱟᱱᱛᱮ ᱟᱞᱮ ᱱᱚᱣᱟ ᱞᱮ ᱛᱳᱲᱡᱳᱲ ᱟᱠᱟᱫᱟ᱾ ᱱᱚᱣᱟ ᱛᱮᱜᱮ ᱡᱩᱣᱟᱹᱱ ᱠᱚᱠᱚ ᱦᱤᱡᱩᱜᱼᱟ ᱢᱮᱱᱛᱮ ᱟᱞᱮ ᱟᱥᱟ ᱢᱮᱱᱟᱜᱼᱟ᱾ ᱟᱨ ᱡᱩᱣᱟᱹᱱ ᱚᱱᱚᱞᱤᱭᱟᱹ ᱠᱚ ᱦᱤᱡᱩᱜ ᱠᱟᱱ ᱜᱮᱭᱟ ᱠᱚ, ᱢᱮᱱᱠᱷᱟᱱ ᱞᱮᱠᱷᱟ ᱨᱮᱠᱚ ᱠᱚᱢ ᱜᱮᱭᱟ᱾ ᱱᱤᱛᱚᱜ ᱱᱚᱣᱟ ᱫᱤᱥᱚᱢ ᱨᱮ ᱡᱷᱚᱛᱚ ᱠᱷᱚᱱᱟᱜ ᱡᱟᱦᱟᱸ ᱰᱷᱮᱨ ᱟᱠᱟᱱᱟ, ᱱᱚᱣᱟ ᱫᱚ ᱚᱨᱠᱮᱥᱴᱨᱟ ᱦᱩᱭᱩᱜ ᱠᱟᱱᱟ, ᱪᱷᱚᱯᱚᱞ ᱦᱩᱭᱩᱜ ᱠᱟᱱᱟ᱾ ᱟᱨ ᱚᱱᱟ ᱠᱷᱚᱱᱟᱜ ᱦᱚᱲᱟᱜ ᱫᱨᱤᱥᱴᱤ ᱟᱠᱚᱨᱥᱚᱱ ᱞᱮᱠᱷᱟᱱ ᱟᱵᱚᱣᱟᱜ ᱱᱚᱣᱟ ᱡᱟᱦᱟᱸ ᱥᱟᱦᱤᱛᱛᱚ ᱨᱮᱱᱟᱜ ᱟᱞᱳᱪᱚᱱᱟ ᱛᱮ ᱱᱚᱛᱮ ᱵᱚᱞᱚ ᱞᱮᱠᱚ ᱠᱷᱟᱱ, ᱱᱩᱠᱩ ᱱᱚᱣᱟ ᱟᱠᱷᱲᱟ ᱨᱮ ᱦᱮᱡ ᱞᱮᱠᱚ ᱠᱷᱟᱱ ᱟᱵᱚ ᱟᱠᱷᱲᱟ ᱢᱟ ᱡᱚᱢᱠᱟᱣ ᱞᱮᱠᱷᱟᱱ ᱜᱮ ᱦᱟᱱᱟ ᱟᱠᱷᱲᱟ ᱠᱷᱚᱱ ᱱᱚᱣᱟ ᱟᱠᱷᱲᱟ ᱠᱚ ᱦᱚᱲ ᱠᱚ ᱦᱤᱡᱩᱜᱼᱟ, ᱡᱩᱣᱟᱹᱱ ᱠᱚ ᱦᱤᱡᱩᱜᱼᱟ᱾ ᱱᱚᱣᱟ ᱟᱸᱥ ᱠᱟᱛᱮ ᱜᱮ ᱱᱚᱣᱟ ᱞᱮ ᱵᱮᱵᱚᱥᱛᱷᱟ᱾ ᱢᱟ ᱮᱱᱠᱷᱟᱱ ᱡᱚᱦᱟᱨ ᱜᱮ᱾ ᱟᱪᱪᱷᱟ, ᱴᱷᱤᱠ᱾ ᱡᱩᱣᱟᱹᱱ ᱠᱚ ᱢᱩᱫᱽᱨᱮ ᱟᱢ ᱦᱚᱸ ᱥᱩᱵᱨᱚᱛᱚ ᱴᱩᱰᱩ, ᱡᱟᱦᱟᱸᱭ ᱫᱚ ᱯᱨᱚᱯᱷᱮᱥᱚᱨ ᱦᱤᱥᱟᱹᱵ ᱛᱮ ᱢᱮᱱᱟᱭ ᱛᱟᱵᱚᱱᱟ, ᱛᱮᱦᱮᱧ ᱥᱟᱶᱛᱟ ᱤᱫᱤ ᱠᱟᱛᱮ ᱥᱮ ᱥᱚᱢᱟᱡᱽ ᱤᱫᱤ ᱠᱟᱛᱮ ᱱᱤᱭᱟᱹ ᱥᱟᱦᱤᱛᱛᱚ ᱵᱟᱭᱥᱤ ᱤᱫᱤ ᱠᱟᱛᱮ ᱪᱮᱫ ᱵᱟᱨᱛᱟᱢ ᱮᱢᱟ ᱠᱚ ᱠᱟᱱ ᱛᱟᱵᱚᱱᱟ? ᱦᱮᱸ, ᱛᱮᱦᱮᱧ ᱱᱚᱰᱮ ᱥᱟᱱᱟᱢ ᱠᱚ ᱡᱚᱦᱟᱨ᱾ ᱱᱚᱰᱮ ᱦᱮᱡ ᱠᱟᱛᱮ ᱟᱹᱰᱤ ᱨᱟᱹᱥᱠᱟᱹ ᱜᱚᱨᱚᱵᱤᱧ ᱵᱩᱡᱽ ᱠᱮᱜᱼᱟ᱾ ᱡᱟᱦᱟᱸᱭ ᱥᱟᱶᱦᱮᱫ ᱠᱚ ᱪᱚᱨᱪᱟᱭᱮᱫ ᱛᱟᱵᱚᱱᱟ, ᱚᱞ ᱛᱚᱞ ᱫᱟᱠᱚ, ᱥᱟᱶᱛᱟ ᱫᱩᱞᱟᱹᱲᱤᱭᱟᱹ, ᱥᱟᱶᱦᱮᱫ ᱫᱩᱞᱟᱹᱲᱤᱭᱟᱹ ᱡᱚᱛᱚ ᱠᱚ ᱦᱮᱡ ᱥᱟᱢᱟᱝ ᱞᱮᱱᱟ, ᱦᱮᱡ ᱥᱮᱴᱮᱨ ᱞᱮᱱᱟ ᱠᱚ, ᱩᱱᱠᱩᱣᱟᱜ ᱪᱷᱳᱸᱣᱟ ᱧᱟᱢ ᱮᱱᱟ᱾ ᱦᱮᱸ, ᱩᱱᱠᱩ ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭ ᱠᱮᱜᱼᱟ, ᱥᱚᱫᱚᱨ ᱠᱮᱜᱼᱟ ᱠᱚ, ᱚᱱᱟ ᱠᱚ ᱱᱤᱡᱮ ᱪᱮᱫ ᱠᱚ ᱞᱟᱹᱭᱟ ᱵᱟᱝᱞᱟᱛᱮ, ᱩᱯᱚᱠᱨᱤᱛᱚ ᱦᱚᱞᱟᱢ᱾ ᱟᱨ ᱡᱩᱣᱟᱹᱱ ᱠᱚ ᱯᱟᱦᱴᱟ ᱠᱷᱚᱱᱟᱜ ᱫᱚ ᱱᱚᱣᱟ ᱜᱮ, ᱡᱟᱦᱟᱸᱭ ᱡᱟᱦᱟᱸ ᱞᱮᱠᱟ ᱚᱞ ᱛᱚᱞᱮᱜᱼᱟ ᱵᱚᱱ, ᱟᱹᱰᱤ ᱦᱚᱲ ᱜᱮᱠᱚ ᱚᱞ ᱛᱚᱞᱮᱜᱼᱟ ᱥᱳᱥᱟᱞ ᱢᱤᱰᱤᱭᱟ ᱠᱚᱨᱮ, ᱱᱤᱨᱫᱤᱥᱴᱚ ᱡᱟᱭᱜᱟ ᱵᱟᱠᱚ ᱧᱟᱢᱮᱜᱼᱟ, ᱯᱚᱛᱨᱤᱠᱟ ᱯᱟᱛᱷᱟᱢ ᱱᱚᱣᱟ ᱠᱚ ᱵᱟᱠᱚ ᱧᱟᱢᱮᱫ ᱛᱮ ᱪᱷᱟᱯᱟ ᱥᱚᱫᱚᱨ ᱵᱟᱠᱚ ᱫᱟᱲᱮᱭᱟᱜ ᱠᱟᱱᱟ᱾ ᱩᱱᱠᱩ ᱚᱱᱟ ᱩᱫᱽᱜᱟᱹᱣ ᱮᱢᱟ ᱠᱚ ᱦᱩᱭᱩᱜᱼᱟ᱾ ᱟᱨ ᱢᱤᱫᱴᱟᱝ ᱦᱩᱭᱩᱜ ᱠᱟᱱᱟ ᱱᱚᱜᱼᱚᱭ ᱡᱮ ᱥᱟᱫᱷᱤᱱ ᱵᱷᱟᱵᱛᱮ ᱢᱤᱫᱴᱤᱡ ᱪᱚᱨᱪᱟ, ᱢᱟᱱᱮ ᱥᱟᱶᱦᱮᱫ ᱪᱚᱨᱪᱟ, ᱚᱞ ᱦᱚᱪᱚᱱ ᱠᱚ᱾ ᱟᱨ ᱢᱤᱫᱴᱟᱝ ᱦᱩᱭᱩᱜ ᱠᱟᱱᱟ ᱱᱚᱜᱼᱚᱭ ᱥᱠᱩᱞ, ᱠᱚᱞᱮᱡᱽ, ᱤᱭᱩᱱᱤᱵᱷᱟᱨᱥᱤᱴᱤ ᱦᱟᱹᱵᱤᱡ ᱡᱟᱦᱟᱸ ᱥᱟᱱᱛᱟᱲᱤ ᱛᱮ ᱯᱟᱲᱦᱟᱜ ᱠᱟᱱᱟ ᱵᱚᱱ, ᱯᱟᱲᱦᱟᱣᱮᱫ ᱠᱚ, ᱯᱟᱲᱦᱟᱣ ᱥᱩᱡᱳᱜᱽ ᱵᱚᱱ ᱧᱟᱢ ᱟᱠᱟᱫᱟ, ᱫᱟᱣ ᱵᱚᱱ ᱧᱟᱢ ᱟᱠᱟᱫᱟ, ᱥᱟᱱᱛᱟᱲᱤ ᱢᱤᱰᱤᱭᱟᱢ ᱪᱟᱹᱞᱩ ᱟᱠᱟᱱᱟ᱾ ᱛᱚ ᱱᱩᱠᱩ ᱞᱟᱹᱜᱤᱫ ᱡᱟᱦᱟᱸ ᱥᱤᱞᱮᱵᱟᱥ ᱵᱷᱤᱛᱛᱤᱠ ᱵᱳᱭ ᱯᱩᱛᱷᱤ ᱠᱚ ᱚᱞ ᱞᱟᱹᱜᱤᱫ ᱛᱮ ᱟᱵᱚ ᱥᱟᱱᱟᱢ ᱠᱚ ᱦᱤᱡᱩᱜ ᱞᱟᱜᱟᱣ ᱵᱚᱱᱟ᱾ ᱟᱨ ᱱᱚᱜᱼᱚ ᱱᱚᱣᱟ ᱡᱟᱭᱜᱟ ᱨᱮᱫᱚ ᱠᱤᱪᱷᱩ ᱨᱮᱥᱴᱨᱤᱠᱴᱮᱰ ᱢᱤᱫᱴᱤᱡ ᱡᱟᱭᱜᱟ ᱧᱮᱞᱚᱜ ᱠᱟᱱᱟ, ᱢᱤᱫᱴᱤᱡ ᱱᱤᱡᱮ ᱫᱟᱭᱤᱛᱛᱚ ᱜᱚᱜ ᱦᱩᱭᱩᱜᱼᱟ, ᱤᱧ ᱱᱚᱣᱟ ᱯᱟᱦᱴᱟ ᱯᱟᱨᱚᱠᱷᱤᱭᱟᱹ ᱠᱟᱹᱱᱟᱹᱧ, ᱤᱧ ᱱᱚᱣᱟ ᱯᱟᱦᱴᱟ ᱚᱞ ᱦᱩᱭᱩᱜ ᱛᱤᱧᱟᱹ, ᱱᱚᱣᱟ ᱡᱟᱭᱜᱟ ᱛᱮ ᱚᱱᱟ ᱠᱚ ᱠᱟᱵᱷᱟᱨ ᱫᱟᱲᱮᱭᱟᱜᱼᱟ ᱵᱚᱱ᱾ ᱟᱨ ᱢᱤᱫᱴᱟᱝ ᱡᱟᱦᱟᱸ ᱧᱮᱞ ᱮᱱᱟ ᱡᱮ ᱟᱵᱚ ᱢᱟᱱᱮ ᱡᱩᱣᱟᱹᱱ ᱠᱚᱲᱟ ᱠᱩᱲᱤ ᱠᱚ ᱯᱩᱛᱷᱤ ᱯᱟᱛᱷᱟᱢ ᱡᱟᱦᱟᱸ ᱫᱚ ᱥᱟᱶᱦᱮᱫ ᱪᱚᱨᱪᱟ ᱨᱮ ᱵᱟᱝ ᱠᱚ ᱦᱮᱡ ᱟᱠᱟᱱᱟ, ᱦᱚᱭᱛᱳ ᱱᱚᱣᱟ ᱨᱮᱱᱟᱜ ᱜᱩᱨᱩᱛᱛᱚ ᱵᱟᱝ ᱠᱚ ᱵᱩᱡᱽ ᱟᱠᱟᱫᱟ᱾ ᱜᱩᱨᱩᱛᱛᱚ ᱠᱚ ᱵᱩᱡᱽ ᱞᱮᱠᱷᱟᱡ ᱚᱱᱟ ᱥᱟᱶᱦᱮᱫ ᱫᱚ ᱱᱚᱝᱠᱟᱱ ᱡᱤᱱᱤᱥ ᱠᱟᱱᱟ, ᱟᱵᱚᱣᱟᱜ ᱪᱤᱱᱛᱟᱹ ᱵᱷᱟᱵᱽᱱᱟᱭ ᱜᱚᱲᱦᱟᱣ ᱨᱟᱠᱟᱵᱟ᱾ ᱱᱚᱝᱠᱟ ᱵᱷᱟᱵᱛᱮ ᱟᱵᱚᱣᱟᱜ ᱡᱟᱹᱛᱤ ᱥᱚᱛᱛᱟ, ᱟᱵᱚᱣᱟᱜ ᱡᱟᱦᱟᱸ ᱥᱟᱶᱦᱮᱫ, ᱫᱚᱨᱥᱚᱱ ᱡᱚᱛᱚ ᱜᱮ ᱟᱵᱚ ᱦᱟᱨᱟ ᱵᱩᱨᱩᱜ ᱛᱟᱵᱚᱱᱟ᱾ ᱟᱨ ᱱᱚᱣᱟ ᱥᱟᱶᱦᱮᱫ ᱪᱮᱛᱟᱱ ᱨᱮᱜᱮ ᱢᱤᱫᱴᱤᱡ ᱡᱟᱦᱟᱸ ᱛᱤᱱᱟᱹᱜ ᱢᱤᱫᱴᱤᱡ ᱡᱟᱹᱛᱟᱜ ᱥᱟᱶᱦᱮᱫ ᱡᱟᱦᱟᱸ ᱛᱤᱱᱟᱹᱜ ᱞᱟᱯᱷᱟᱝ ᱥᱮᱫ ᱪᱟᱞᱟᱜᱼᱟ, ᱩᱪᱪᱚ ᱢᱟᱱ ᱥᱚᱢᱯᱚᱱᱱᱚ ᱡᱟᱦᱟᱸ ᱵᱚᱱ ᱢᱮᱱᱫᱟ, ᱟᱨ ᱚᱱᱟ ᱥᱚᱢᱟᱡᱽ ᱥᱮ ᱚᱱᱟ ᱥᱚᱢᱟᱡᱽ ᱨᱮᱱ ᱡᱟᱹᱛ ᱫᱚ ᱩᱱᱟᱹᱜ ᱩᱪᱪᱚ ᱢᱟᱱ, ᱢᱟᱱᱮ ᱩᱪᱪᱚ ᱢᱟᱱ ᱥᱚᱢᱯᱚᱱᱱᱚ ᱠᱚ ᱢᱚᱱᱮ ᱠᱚᱣᱟ, ᱥᱮ ᱫᱤᱥᱚᱢ ᱨᱮ, ᱫᱷᱟᱹᱨᱛᱤ ᱨᱮ ᱵᱚᱛᱚᱨᱟᱱ ᱠᱚ ᱢᱚᱱᱮ ᱠᱚᱣᱟ᱾ ᱢᱟᱱᱮ ᱠᱚᱞᱚᱢ ᱨᱮᱱᱟᱜ ᱫᱟᱲᱮ, ᱠᱚᱞᱚᱢ ᱟᱨ ᱩᱭᱦᱟᱹᱨ ᱵᱷᱟᱵᱽᱱᱟ, ᱱᱚᱣᱟ ᱵᱟᱨᱭᱟ ᱨᱮᱱᱟᱜ ᱫᱟᱲᱮ ᱛᱮ ᱡᱟᱦᱟᱸ ᱥᱟᱶᱦᱮᱫ ᱵᱚᱱ ᱦᱟᱨᱟ ᱵᱩᱨᱩᱭᱟ, ᱚᱱᱟ ᱞᱮᱠᱟᱛᱮ ᱟᱵᱚᱣᱟᱜ ᱢᱟᱹᱱ ᱥᱮ ᱜᱚᱱᱚᱝ, ᱢᱚᱦᱚᱛ, ᱡᱟ ᱜᱮᱵᱚᱱ ᱞᱟᱹᱭ, ᱢᱟᱱᱮ ᱜᱚᱨᱤᱢᱟ, ᱱᱚᱣᱟ ᱠᱚ ᱟᱵᱚ ᱪᱮᱛᱟᱱ ᱥᱮᱫ ᱵᱚᱱ ᱨᱟᱠᱟᱵ ᱫᱟᱲᱮᱭᱟᱜᱼᱟ᱾ ᱱᱚᱣᱟ ᱠᱚ ᱦᱤᱡᱩᱜ ᱡᱩᱣᱟᱹᱱ ᱠᱚ ᱞᱟᱦᱟ ᱦᱤᱡᱩᱜ ᱦᱩᱭᱩᱜ ᱛᱟᱵᱚᱱᱟ᱾ ᱱᱚᱣᱟ ᱠᱚ ᱞᱟᱹᱭ ᱠᱟᱛᱮ ᱜᱮ ᱢᱟ ᱮᱱᱠᱷᱟᱱ ᱡᱚᱦᱟᱨ᱾ ᱩᱯᱨᱩᱢ ᱠᱟᱹᱴᱤᱡ ᱪᱩᱞᱩᱝ᱾ ᱩᱯᱨᱩᱢ ᱥᱩᱵᱨᱚᱛᱚ ᱴᱩᱰᱩ, ᱟᱨ ᱱᱤᱛᱚᱜ ᱫᱚ Assistant Professor, Philosophy Department, Serampore Girls College. ᱟᱪᱪᱷᱟ, ᱟᱹᱰᱤ ᱟᱹᱰᱤ ᱥᱟᱨᱦᱟᱣ ᱜᱚᱝᱠᱮ᱾ ᱠᱟᱹᱴᱤᱡ ᱡᱳᱨᱮ ᱥᱟᱦᱤᱛᱛᱚ ᱵᱟᱭᱥᱤ, ᱛᱮᱦᱮᱧ ᱥᱟᱱᱛᱟᱞᱤ ᱥᱟᱦᱤᱛᱛᱚ ᱵᱟᱭᱥᱤ ᱤᱫᱤ ᱠᱟᱛᱮ ᱢᱟᱱᱮ ᱚᱠᱟ ᱞᱮᱠᱟ ᱥᱟᱯᱲᱟᱣ ᱟᱨ ᱚᱠᱚᱭ ᱚᱠᱚᱭ ᱥᱮᱴᱮᱨ ᱠᱚ ᱛᱟᱦᱮᱸ ᱞᱮᱱ ᱛᱟᱵᱚᱱᱟ, ᱱᱚᱰᱮ ᱡᱩᱫᱤ ᱢᱤᱫ ᱵᱟᱨ ᱠᱟᱛᱷᱟ ᱡᱩᱫᱤᱢ ᱞᱟᱹᱭ ᱛᱟᱵᱚᱱ ᱠᱷᱟᱱ᱾ ᱛᱮᱦᱮᱧ ᱱᱚᱜᱼᱚ ᱱᱟ ᱥᱟᱹᱜᱩᱱ ᱫᱤᱱ ᱨᱮ ᱦᱩᱜᱽᱞᱤ ᱡᱮᱞᱟ ᱥᱟᱱᱛᱟᱲᱤ ᱵᱟᱭᱥᱤ ᱛᱚᱨᱚᱯ ᱠᱷᱚᱱ ᱡᱟᱦᱟᱸᱭ ᱚᱱᱚᱞᱤᱭᱟᱹ ᱠᱚ ᱟᱞᱮ ᱞᱮ ᱱᱮᱣᱛᱟ ᱵᱟᱨᱛᱮ ᱞᱮᱫ ᱠᱚᱣᱟ, ᱥᱟᱱᱟᱢ ᱚᱱᱚᱞᱤᱭᱟᱹ ᱠᱚ ᱡᱟᱸᱜᱟ ᱡᱟᱯᱟᱲ ᱠᱟᱛᱮ ᱱᱚᱰᱮ ᱠᱚ ᱥᱮᱴᱮᱨ ᱟᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱩᱠᱩ ᱚᱱᱚᱞᱤᱭᱟᱹ ᱠᱚ ᱟᱠᱚ ᱥᱟᱦᱤᱛᱛᱚ ᱨᱮᱱᱟᱜ ᱵᱷᱟᱵᱽᱱᱟ ᱥᱮ ᱥᱟᱦᱤᱛᱛᱚ ᱪᱚᱨᱪᱟ ᱨᱮᱱᱟᱜ ᱡᱟᱦᱟᱸ ᱟᱹᱱᱟᱹᱭᱠᱟᱹᱣ ᱠᱟᱛᱷᱟ ᱛᱮᱦᱮᱧ ᱟᱵᱚ ᱱᱚᱰᱮ ᱥᱟᱱᱟᱢ ᱦᱚᱲ ᱴᱷᱮᱱ ᱞᱟᱹᱭ ᱯᱟᱥᱱᱟᱣ ᱠᱟᱛᱮ ᱟᱵᱚ ᱡᱮ ᱥᱟᱦᱤᱛᱛᱚ ᱵᱮᱜᱚᱨ ᱥᱮ ᱥᱟᱶᱦᱮᱫ ᱵᱮᱜᱚᱨ ᱢᱤᱫᱴᱟᱝ ᱡᱟᱹᱛᱤ ᱞᱟᱦᱟ ᱨᱮᱱᱟᱜ ᱰᱟᱦᱟᱨ ᱵᱟᱹᱱᱩᱜ ᱛᱟᱭᱟ᱾ ᱟᱵᱚ ᱱᱚᱜᱼᱚ ᱱᱟ ᱢᱤᱫᱴᱟᱝ ᱠᱟᱛᱷᱟ ᱜᱮᱵᱚᱱ ᱟᱵᱚ ᱢᱟᱱᱮ ᱠᱮᱪᱮᱞ ᱠᱚᱰᱚᱨ ᱩᱰᱩᱠ ᱮᱱᱟ ᱡᱮ ᱥᱟᱦᱤᱛᱛᱚ ᱟᱢ ᱡᱩᱫᱤ ᱞᱟᱦᱟ ᱵᱩᱡᱷᱟᱹᱣ ᱢᱮᱠᱷᱟᱱ ᱟᱢᱟᱜ ᱥᱟᱦᱤᱛᱛᱚ ᱪᱚᱨᱪᱟᱭ ᱛᱟᱢ, ᱟᱢᱟᱜ ᱥᱟᱦᱤᱛᱛᱚ ᱞᱟᱦᱟᱭ ᱛᱟᱢ, ᱥᱟᱦᱤᱛᱛᱚ ᱚᱞ ᱛᱟᱢ, ᱥᱟᱦᱤᱛᱛᱚ ᱫᱚ ᱟᱯᱱᱟᱨ ᱚᱠᱚᱭᱮ ᱵᱮᱱᱟᱣᱟᱢᱟ? ᱟᱢᱟᱜ ᱚᱲᱟᱜ ᱫᱩᱣᱟᱹᱨ ᱟᱢᱜᱮ ᱧᱮᱞ ᱢᱮ᱾ ᱜᱩᱨᱩ ᱜᱚᱢᱠᱮ ᱞᱟᱹᱭ ᱠᱮᱫᱟ, ᱚᱲᱟᱜ ᱫᱩᱣᱟᱹᱨ ᱢᱟᱱᱮ ᱛᱮᱫᱚ ᱪᱮᱫ? ᱥᱩᱫᱷᱩ ᱚᱱᱟ ᱛᱟᱦᱮᱸ ᱨᱮᱱᱟᱜ ᱚᱲᱟᱜ? ᱱᱚᱣᱟ ᱥᱟᱦᱤᱛᱛᱚ, ᱥᱚᱝᱥᱠᱨᱤᱛᱤ, ᱫᱷᱚᱨᱢᱚ, ᱱᱚᱣᱟ ᱦᱚᱸ ᱢᱤᱫᱴᱟᱝ ᱡᱟᱹᱛᱤ ᱵᱟᱧᱪᱟᱣ ᱛᱟᱦᱮᱸ ᱨᱮᱱᱟᱜ ᱢᱟᱱᱮ ᱟᱥᱚᱞ ᱫᱷᱚᱱ ᱠᱟᱱ ᱛᱟᱭᱟ᱾ ᱢᱤᱫᱴᱟᱝ ᱡᱟᱹᱛᱤ ᱡᱩᱫᱤ ᱫᱷᱚᱨᱢᱚ ᱥᱚᱢᱵᱚᱱᱫᱷᱮ ᱡᱩᱫᱤ ᱩᱱᱤᱭᱟᱜ ᱥᱟᱯᱷᱟ ᱥᱟᱹᱯᱷᱤ, ᱮᱠᱫᱚᱢ ᱡᱟᱦᱟᱸ ᱠᱚ ᱢᱮᱱᱟ ᱥᱚᱪᱪᱷᱚ ᱫᱷᱟᱨᱚᱱᱟ ᱡᱩᱫᱤ ᱵᱟᱹᱱᱩᱜ ᱛᱟᱭᱟ, ᱩᱱᱤ ᱫᱚ ᱥᱚᱢᱟᱡᱽ ᱦᱚᱸᱭ ᱪᱟᱞᱟᱣ ᱠᱮᱭᱟ᱾ ᱟᱨ ᱩᱱᱤ ᱫᱚ ᱚᱠᱟ ᱰᱟᱦᱟᱨ ᱛᱮ ᱟᱭᱟᱜ ᱥᱟᱦᱤᱛᱛᱚᱭ ᱞᱟᱦᱟ ᱤᱫᱤ ᱛᱟᱭᱟ, ᱚᱱᱟ ᱨᱮᱱᱟᱜ ᱰᱟᱦᱟᱨ ᱵᱟᱭ ᱯᱟᱸᱡᱟᱭᱟ᱾ ᱠᱟᱡᱮ ᱡᱟᱦᱟᱸᱭ ᱟᱵᱚ ᱥᱚᱢᱟᱡᱽ ᱨᱮᱱ ᱞᱟᱹᱣᱲᱤᱭᱟᱹ ᱦᱩᱭᱩᱜ ᱢᱮ, ᱢᱟᱹᱡᱷᱤ ᱦᱩᱭᱩᱜ ᱢᱮ, ᱯᱟᱨᱜᱟᱱᱟ ᱦᱩᱭᱩᱜ ᱢᱮ, ᱟᱢ ᱡᱩᱫᱤ ᱫᱷᱚᱨᱢᱚ ᱥᱚᱢᱵᱚᱱᱫᱷᱮ ᱥᱚᱪᱪᱷᱚ ᱫᱷᱟᱨᱚᱱᱟ ᱵᱟᱹᱱᱩᱜ ᱛᱟᱢᱟ, ᱥᱟᱯᱷᱟ ᱫᱷᱟᱨᱚᱱᱟ ᱵᱟᱹᱱᱩᱜ ᱛᱟᱢᱟ, ᱟᱢ ᱥᱟᱦᱤᱛᱛᱚ ᱚᱦᱚᱢ, ᱥᱚᱢᱟᱡᱽ ᱚᱦᱚᱢ ᱤᱫᱤ ᱫᱟᱲᱮ ᱠᱮᱭᱟ᱾ ᱠᱟᱡᱮ ᱟᱢ ᱫᱷᱚᱨᱢᱚ ᱵᱟᱲᱟᱭ ᱢᱮ ᱛᱚ, ᱛᱮᱦᱮᱧ ᱦᱤᱱᱫᱩ ᱫᱷᱚᱨᱢᱚ, ᱩᱱᱠᱩ ᱩᱯᱚᱱᱤᱥᱚᱫ ᱪᱮᱫ ᱠᱟᱱᱟ, ᱜᱤᱛᱟ ᱪᱮᱫ ᱠᱟᱱᱟ, ᱚᱱᱟ ᱫᱷᱚᱨᱢᱚ ᱥᱚᱢᱵᱚᱱᱫᱷᱮ ᱟᱠᱚ ᱴᱚᱱ ᱴᱚᱱ ᱜᱮᱭᱟᱱ ᱢᱮᱱᱟᱜ ᱛᱟᱵᱚᱱᱟ᱾ ᱮᱠᱢᱟᱛᱨᱚ ᱵᱤᱠᱚᱞᱯᱚ ᱢᱮᱱᱟᱜ ᱵᱚ ᱟᱵᱚ ᱦᱚᱲ᱾ ᱮᱠᱷᱚᱱᱳ ᱯᱚᱨᱡᱚᱱᱛᱚ ᱡᱟᱞ ᱡᱚᱱᱛᱚ ᱩᱫᱟᱦᱚᱨᱚᱱ ᱛᱟᱦᱮᱱ ᱛᱩᱞᱩᱡ ᱡᱟᱦᱮᱨ ᱵᱚᱸᱜᱟ ᱥᱟᱱᱛᱟᱲ, ᱟᱢᱟᱜ ᱵᱤᱱᱛᱤ ᱢᱮᱱᱟᱜ ᱛᱟᱢᱟ, ᱵᱟᱠᱷᱮᱲ ᱢᱮᱱᱟᱜ ᱛᱟᱢᱟ, ᱫᱷᱚᱨᱚᱢ ᱯᱩᱛᱷᱤ ᱢᱮᱱᱟᱜ ᱛᱟᱢᱟ, ᱡᱷᱚᱛᱚ ᱢᱮᱱᱟᱜ ᱛᱟᱢᱟ, ᱵᱚᱸᱜᱟ ᱵᱩᱨᱩ ᱢᱮᱱᱟᱜ ᱠᱚ ᱛᱟᱢᱟ, ᱮᱱᱦᱚᱸ ᱢᱮᱢᱮᱱ ᱠᱟᱱᱟ, ᱪᱮᱫ ᱛᱟᱵᱚᱱ ᱫᱷᱚᱨᱚᱢ? ᱱᱚᱣᱟ ᱠᱟᱛᱷᱟ ᱚᱱᱮ ᱵᱟᱠᱚ ᱥᱮᱨᱢᱟ ᱨᱮ ᱩᱰᱟᱹᱜ ᱠᱟᱱᱟᱭ ᱪᱮᱬᱮ, ᱮᱱᱦᱚᱸᱭ ᱢᱮᱱ ᱮᱫᱟ, ᱛᱤᱢᱤᱱ ᱥᱟᱺᱜᱤᱧ ᱨᱮ ᱥᱮᱨᱢᱟ ᱫᱚ᱾ ᱢᱮᱱ ᱡᱚᱝ ᱠᱟᱭ ᱛᱮᱜᱮ, ᱛᱤᱢᱤᱱ ᱥᱟᱺᱜᱤᱧ ᱥᱮᱨᱢᱟ ᱫᱚ, ᱚᱛᱷᱚᱪᱚ ᱥᱮᱨᱢᱟ ᱨᱮᱜᱮ ᱩᱰᱟᱹᱜ ᱠᱟᱱᱟᱭ᱾ ᱛᱮᱢᱱᱤ ᱟᱡ ᱚᱱᱟ ᱫᱷᱚᱨᱚᱢ ᱨᱮᱜᱮ ᱢᱮᱱᱟᱭᱟ, ᱟᱡ ᱥᱟᱹᱨᱤ ᱫᱷᱚᱨᱚᱢ ᱨᱮᱜᱮ ᱢᱮᱱᱟᱭᱟ, ᱡᱟᱱᱟᱢ ᱠᱷᱚᱱ ᱜᱩᱡᱩᱜ ᱫᱷᱟᱹᱵᱤᱡ ᱚᱱᱟ ᱫᱷᱚᱨᱚᱢ ᱜᱮ ᱱᱮᱢᱟᱪᱟᱨ ᱫᱟᱭ᱾ ᱥᱮᱛᱟᱜ ᱛᱚᱨᱟ ᱠᱷᱚᱱ ᱟᱹᱭᱩᱵ ᱫᱷᱟᱹᱵᱤᱡ ᱵᱚᱸᱜᱟ ᱵᱩᱨᱩ ᱡᱟ ᱠᱤᱪᱷᱩ ᱜᱮ ᱵᱤᱱᱛᱤ ᱵᱟᱠᱷᱮᱲ ᱫᱟ᱾ ᱮᱱᱦᱚᱸᱭ ᱢᱮᱱᱫᱟ, ᱫᱷᱚᱨᱚᱢ ᱫᱚ ᱪᱮᱫ ᱛᱤ? ᱛᱟᱦᱞᱮ ᱟᱫᱚ ᱪᱮᱫ ᱮᱢ ᱢᱮᱛᱟᱭᱟ ᱩᱱᱤ ᱦᱚᱲ? ᱜᱩᱨᱩ ᱵᱟᱭ ᱢᱟᱱᱟᱣ ᱠᱚᱣᱟ᱾ ᱥᱟᱹᱫᱷᱩ ᱨᱟᱢᱪᱟᱸᱫᱽ ᱡᱮ ᱫᱷᱚᱨᱚᱢ ᱨᱮᱱᱟᱜ ᱥᱟᱫᱷᱚᱱᱟ ᱠᱟᱛᱮ ᱡᱮ ᱟᱵᱚ ᱞᱟᱹᱜᱤᱫ ᱛᱮ ᱠᱮᱪᱮᱞ ᱩᱰᱩᱠ ᱠᱮᱫᱟ ᱥᱟᱹᱨᱤ ᱫᱷᱚᱨᱚᱢ, ᱛᱟᱦᱞᱮ ᱩᱱᱤ ᱠᱷᱚᱱ ᱦᱚᱸ ᱢᱟᱨᱟᱝ, ᱩᱱᱤ ᱠᱷᱚᱱ ᱦᱚᱸᱠᱚ ᱢᱟᱨᱟᱝᱚᱜ ᱠᱟᱱᱟ᱾ ᱛᱮᱦᱮᱧ ᱥᱟᱨᱚᱫᱟ ᱯᱨᱚᱥᱟᱫᱽ ᱠᱤᱥᱠᱩ, ᱩᱱᱤᱭ ᱞᱟᱹᱭ ᱠᱮᱫᱟ, ᱤᱧ ᱫᱩᱧ ᱠᱩᱥᱤᱭᱟᱜ ᱥᱟᱹᱨᱤ ᱫᱷᱚᱨᱚᱢ ᱦᱚᱨ, ᱡᱟᱱᱟᱢ ᱫᱤᱥᱚᱢ ᱨᱮ ᱪᱮᱦᱚᱨ ᱵᱮᱦᱚᱨ᱾ ᱟᱫᱚ ᱢᱟᱥᱮ ᱟᱵᱚ ᱱᱚᱜᱼᱚᱭ ᱡᱮ ᱪᱮᱦᱚᱨ ᱵᱮᱦᱚᱨ ᱡᱟᱱᱟᱢ ᱫᱤᱥᱚᱢ ᱨᱮ ᱢᱮᱱᱟᱜ, ᱚᱠᱟ ᱫᱷᱚᱨᱚᱢ ᱨᱮ ᱢᱮᱱᱟᱜ? ᱚᱠᱟ ᱫᱷᱚᱨᱚᱢ ᱨᱮᱱ ᱦᱚᱲ ᱠᱚ ᱵᱟᱦᱟ, ᱥᱚᱦᱨᱟᱭ, ᱠᱟᱨᱟᱢ, ᱫᱟᱸᱥᱟᱭᱚᱜᱼᱟ ᱠᱚ? ᱮᱠᱢᱟᱛᱨᱚ ᱥᱟᱱᱛᱟᱲ᱾ ᱠᱟᱡᱮ ᱛᱮᱦᱮᱧ ᱡᱟᱦᱟᱸᱭ ᱱᱚᱜᱼᱚ ᱱᱟ ᱠᱚ ᱡᱤᱱᱤᱥ ᱵᱟᱠᱚ ᱵᱟᱲᱟᱭᱟ, ᱩᱱᱠᱩ ᱜᱮ ᱫᱷᱚᱨᱚᱢ ᱨᱮᱱᱟᱜ ᱫᱚ ᱵᱟᱠᱚ ᱵᱟᱲᱟᱭᱟ᱾ ᱟᱠᱚᱣᱟᱜ ᱡᱟᱹᱛᱤ ᱥᱚᱛᱛᱟ ᱜᱮ ᱵᱟᱠᱚ ᱵᱟᱲᱟᱭᱟ, ᱤᱧ ᱚᱠᱚᱭ ᱠᱟᱹᱱᱟᱹᱧ, ᱤᱧᱟᱹᱜ ᱟᱛᱛᱚ ᱯᱚᱨᱤᱪᱚᱭ ᱪᱮᱫ ᱛᱤᱧ, ᱱᱚᱣᱟ ᱜᱮ ᱡᱩᱫᱤ ᱡᱟᱦᱟᱸᱭ ᱵᱟᱭ ᱵᱟᱲᱟᱭᱟ, ᱩᱱᱤ ᱪᱮᱫ, ᱚᱠᱟ ᱡᱟᱭᱜᱟ ᱠᱷᱚᱱ ᱩᱱᱤ ᱥᱟᱦᱤᱛᱛᱚᱭ ᱥᱟᱫᱷᱚᱱᱟᱭ, ᱚᱠᱟ ᱡᱟᱭᱜᱟ ᱠᱷᱚᱱ ᱩᱱᱤᱭᱟᱜ ᱠᱚᱞᱚᱢ ᱞᱟᱦᱟᱜ ᱛᱟᱭᱟ? ᱠᱟᱡᱮ ᱱᱚᱜᱼᱚ ᱱᱟ ᱠᱚ ᱵᱟᱰᱟᱭ ᱦᱩᱭᱩᱜ ᱛᱟᱵᱚᱱᱟ᱾ ᱟᱨ ᱱᱚᱣᱟ ᱵᱟᱰᱟᱭ ᱞᱟᱹᱜᱤᱫ ᱛᱮᱜᱮ ᱦᱩᱜᱽᱞᱤ ᱡᱮᱞᱟ ᱥᱟᱱᱛᱟᱲᱤ ᱥᱟᱦᱤᱛᱛᱚ ᱫᱚ ᱱᱚᱰᱮ ᱛᱮᱭᱟᱨ ᱟᱠᱟᱫᱟ᱾ ᱦᱮᱸ, ᱦᱩᱜᱽᱞᱤ ᱡᱮᱞᱟ ᱥᱟᱱᱛᱟᱲᱤ ᱥᱟᱦᱤᱛᱛᱚ ᱵᱟᱭᱥᱤ ᱟᱨ ᱦᱩᱜᱽᱞᱤ ᱡᱮᱞᱟ, ᱢᱟᱱᱮ ᱥᱟᱹᱨᱤ ᱫᱷᱚᱨᱚᱢ ᱵᱟᱭᱥᱤ᱾ ᱱᱚᱜᱼᱚ ᱱᱟ ᱪᱮᱫ ᱞᱮᱠᱟᱛᱮ ᱫᱷᱚᱨᱢᱚ ᱮᱵᱚᱝ ᱥᱟᱦᱤᱛᱛᱚ ᱞᱮᱠᱟᱛᱮ ᱪᱮᱛᱚᱱᱟ ᱠᱚ ᱞᱟᱹᱜᱤᱫ ᱛᱮ, ᱡᱟᱜᱟᱣ ᱠᱚ ᱞᱟᱹᱜᱤᱫ ᱛᱮ ᱥᱟᱱᱛᱟᱲ ᱥᱚᱢᱟᱡᱽ ᱨᱮᱱᱟᱜ᱾ ᱱᱚᱰᱮ ᱚᱠᱚᱭ ᱠᱚ ᱥᱮᱴᱮᱨ ᱠᱚ ᱛᱟᱦᱮᱸ ᱠᱟᱱᱟ ᱛᱮᱦᱮᱧ ᱫᱚ? ᱱᱚᱰᱮ ᱟᱹᱛᱷᱟᱹᱱ, ᱱᱚᱰᱮ ᱠᱚ ᱯᱩᱨᱩᱞᱤᱭᱟᱹ ᱠᱷᱚᱱ ᱠᱚ ᱥᱮᱴᱮᱨ ᱞᱮᱱᱟ, ᱡᱮᱢᱚᱱ ᱟᱵᱚ ᱱᱩᱭ ᱯᱨᱚᱯᱷᱮᱥᱟᱨ, ᱱᱩᱭ ᱥᱨᱤᱯᱚᱛᱤ ᱴᱩᱰᱩ, ᱛᱟᱨᱯᱚᱨᱮ ᱥᱮᱴᱮᱨ ᱞᱮᱱᱟᱭ ᱚᱸᱰᱮ ᱠᱷᱚᱱ ᱰᱟᱠᱛᱟᱨ, ᱱᱩᱭ ᱵᱟᱵᱩᱞᱟᱞ ᱴᱩᱰᱩ, ᱟᱨᱚ ᱥᱮᱴᱮᱨ ᱞᱮᱱᱟ ᱱᱚᱰᱮ ᱤᱧᱟᱹᱜ ᱠᱟᱱᱟ, ᱤᱧᱟᱹᱜ ᱠᱟᱱᱟ᱾ ᱴᱤ.ᱥᱤ. ᱵᱟᱥᱠᱮ, ᱡᱟᱦᱟᱸᱭ ᱫᱚ ᱛᱤᱨᱚᱱᱫᱟᱡᱽ ᱡᱤᱣᱤ ᱨᱮᱱ ᱯᱚᱛᱨᱤᱠᱟ ᱱᱚᱰᱮ ᱛᱟᱦᱮᱸ ᱥᱮᱴᱮᱨ ᱞᱮᱱᱟᱭ, ᱱᱩᱭ ᱵᱷᱟᱵᱽᱱᱟ ᱯᱚᱛᱨᱤᱠᱟ ᱨᱮᱱ ᱥᱚᱢᱯᱟᱫᱚᱠ ᱫᱤᱡᱚᱯᱚᱨ ᱦᱟᱸᱥᱫᱟ, ᱦᱮᱸ, ᱟᱫᱚ ᱠᱟᱡᱮᱭ ᱟᱨ ᱱᱚᱛᱮ ᱟᱹᱛᱷᱟᱹᱱ ᱚᱱᱚᱞᱤᱭᱟᱹ ᱠᱚᱠᱚ ᱥᱮᱴᱮᱨ ᱞᱮᱱᱟ, ᱫᱩᱵᱟᱭ ᱴᱩᱰᱩᱭ ᱥᱮᱴᱮᱨ ᱞᱮᱱᱟ᱾ ᱛᱚᱵᱮ ᱡᱟᱦᱟᱸ ᱛᱤᱱᱟᱹᱜ ᱱᱮᱣᱛᱟ ᱦᱩᱭ ᱠᱟᱱᱟ, ᱡᱚᱛᱚ ᱠᱚ ᱡᱟᱸᱜᱟ ᱡᱟᱯᱟᱲ ᱠᱟᱛᱮ, ᱥᱮᱴᱮᱨ ᱠᱟᱛᱮ, ᱟᱠᱚᱣᱟᱜ ᱥᱟᱦᱤᱛᱛᱚ ᱡᱮ ᱫᱤᱨᱜᱷᱚ ᱫᱤᱱ ᱱᱚᱜᱼᱚᱭ ᱦᱟᱲᱟᱢ ᱯᱩᱨᱩᱫᱷᱩᱞᱚᱜ ᱠᱟᱱᱟ ᱠᱚ, ᱥᱟᱦᱤᱛᱛᱚ ᱠᱚ ᱪᱚᱨᱪᱟ ᱟᱠᱟᱫᱟ, ᱛᱮᱦᱮᱧ ᱚᱱᱟ ᱨᱮᱱᱟᱜ ᱥᱟᱸᱫᱮᱥ ᱱᱚᱣᱟ ᱦᱮᱡ ᱠᱟᱛᱮ ᱦᱩᱜᱽᱞᱤ ᱡᱮᱞᱟ ᱵᱟᱭᱥᱤ ᱠᱷᱚᱱ ᱱᱚᱜᱼᱚᱭ ᱛᱮᱦᱮᱧ ᱡᱟᱦᱟᱸ ᱠᱚ ᱮᱢ ᱠᱮᱫᱟ, ᱛᱮᱦᱮᱧ ᱡᱚᱛᱚ ᱦᱚᱲᱟᱜ ᱢᱮᱫ ᱢᱟᱨᱥᱟᱞ ᱵᱩᱥᱟᱹᱲ ᱩᱛᱟᱹᱨ ᱟᱠᱟᱱ ᱛᱟᱵᱚᱱᱟ᱾ ᱥᱟᱦᱤᱛᱛᱚ ᱪᱚᱨᱪᱟ ᱦᱩᱭᱩᱜ ᱛᱟᱵᱚᱱᱟ᱾ ᱥᱟᱦᱤᱛᱛᱚ ᱪᱚᱨᱪᱟ ᱵᱮᱜᱚᱨ ᱟᱵᱚ ᱡᱟᱹᱛᱤ ᱞᱟᱦᱟᱱᱛᱤ ᱨᱮᱱᱟᱜ ᱪᱮᱫ ᱰᱟᱦᱟᱨ ᱜᱮ ᱵᱟᱹᱱᱩᱜ ᱛᱟᱵᱚᱱᱟ᱾ ᱟᱪᱪᱷᱟ᱾ ᱥᱟᱦᱤᱛᱛᱚ, ᱥᱟᱦᱤᱛᱛᱚ᱾ ᱞᱚᱠᱠᱷᱚᱱ ᱪᱚᱱᱫᱨᱚ ᱥᱚᱨᱮᱱ, ᱦᱩᱜᱽᱞᱤ ᱡᱮᱞᱟ ᱥᱟᱦᱤᱛᱛᱚ ᱵᱟᱭᱥᱤ ᱨᱮᱱ ᱥᱚᱵᱷᱟ ᱜᱚᱢᱠᱮ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱛᱮᱦᱮᱧ ᱥᱟᱱᱛᱟᱞᱤ ᱥᱟᱦᱤᱛᱛᱚ ᱵᱟᱭᱥᱤ ᱛᱮᱦᱮᱧ ᱛᱟᱦᱮᱸ ᱞᱮᱱᱟ ᱥᱚᱵᱷᱟ ᱥᱟᱪᱟᱞᱟᱭ᱾ ᱛᱚ ᱛᱮᱦᱮᱧ ᱚᱠᱟ ᱞᱮᱠᱟᱢ ᱩᱭᱦᱟᱹᱨ ᱠᱮᱫᱟ ᱟᱨ ᱚᱠᱟ ᱞᱮᱠᱟ ᱡᱤᱱᱤᱥ ᱠᱚ ᱮᱠᱷᱚᱱᱳ ᱥᱟᱵ ᱨᱟᱠᱟᱵ ᱫᱚᱨᱠᱟᱨᱚᱜ ᱠᱟᱱᱟ ᱥᱮ ᱚᱠᱟ ᱠᱚ ᱠᱷᱟᱢᱛᱤ ᱢᱮᱱᱟᱜ ᱛᱟᱵᱚᱱᱟ, ᱡᱩᱫᱤ ᱢᱤᱫ ᱵᱟᱨ ᱠᱟᱛᱷᱟ ᱢᱮᱱ ᱛᱟᱵᱚᱱ ᱠᱷᱟᱱ᱾ ᱥᱟᱱᱟᱢ ᱠᱚᱜᱮ ᱡᱚᱦᱟᱨ᱾ ᱛᱮᱦᱮᱧ ᱥᱟᱶᱛᱟᱞᱤ ᱥᱟᱦᱤᱛᱛᱚ ᱵᱟᱭᱥᱤ ᱡᱟᱦᱟᱸ ᱦᱩᱜᱽᱞᱤ ᱨᱮ ᱡᱟᱦᱟᱸ ᱛᱮᱦᱮᱧᱟᱜ ᱜᱟᱞᱚᱪ ᱥᱟᱶᱦᱮᱫ ᱪᱟᱨᱪᱟᱣ ᱤᱫᱤ ᱠᱟᱛᱮ ᱱᱚᱰᱮ ᱥᱮᱴᱮᱨ ᱠᱚ ᱛᱟᱦᱮᱸ ᱠᱟᱱᱟ ᱟᱭᱢᱟ ᱜᱩᱱ ᱢᱟᱱᱟᱣ ᱚᱱᱚᱞᱤᱭᱟᱹ, ᱥᱟᱶᱛᱮ ᱥᱚᱢᱟᱡᱽ ᱫᱚᱨᱚᱫᱤᱭᱟᱹ, ᱥᱟᱶᱛᱟ ᱫᱚᱨᱚᱫᱤᱭᱟᱹ ᱠᱚ, ᱟᱨ ᱚᱱᱟ ᱥᱟᱶᱛᱮ ᱟᱭᱢᱟ ᱜᱟᱞᱚᱪᱤᱭᱟᱹ, ᱡᱟᱦᱟᱸᱭ ᱠᱚ ᱟᱵᱚ ᱛᱟᱞᱟᱨᱮ ᱜᱟᱞᱚᱪ ᱠᱟᱛᱮ ᱠᱚ ᱥᱚᱫᱚᱨ ᱠᱟᱫᱟ ᱥᱟᱶᱦᱮᱫ ᱟᱵᱚ ᱚᱠᱟ ᱞᱮᱠᱟ ᱛᱮᱵᱚᱱ ᱪᱟᱨᱪᱟᱣ ᱫᱟᱲᱮᱭᱟᱜᱼᱟ᱾ ᱟᱨ ᱚᱱᱟ ᱥᱟᱶᱛᱮ ᱱᱟᱦᱟᱜ ᱚᱠᱛᱚ ᱨᱮ ᱡᱟᱦᱟᱸ ᱞᱮᱠᱟ ᱰᱤᱡᱤᱴᱟᱞᱟᱭᱡᱮᱥᱚᱱ, ᱚᱱᱟ ᱥᱟᱶᱛᱮ ᱜᱞᱳᱵᱟᱞᱟᱭᱡᱮᱥᱚᱱ ᱨᱮ ᱡᱟᱦᱟᱸ ᱞᱮᱠᱟ ᱢᱤᱫᱴᱟᱝ ᱤᱞᱮᱠᱴᱨᱚᱱᱤᱠᱥ ᱯᱟᱨᱴᱥ ᱨᱮ ᱮᱰᱩᱠᱮᱥᱚᱱ ᱧᱟᱢᱚᱜ ᱠᱟᱱᱟ, ᱢᱮᱱᱫᱚ ᱢᱳᱵᱟᱭᱤᱞ ᱨᱮ, ᱠᱚᱢᱯᱤᱭᱩᱴᱟᱨ ᱨᱮ, ᱞᱮᱯᱴᱚᱯ ᱨᱮ, ᱛᱚ ᱱᱚᱣᱟ ᱤᱧᱤᱧ ᱢᱚᱱᱮᱭᱟ ᱱᱟᱦᱟᱜ ᱡᱮ ᱡᱩᱣᱟᱹᱱ ᱠᱚᱣᱟᱜ ᱮᱠᱴᱤᱵᱷᱤᱴᱤ ᱡᱟᱹᱥᱛᱤ ᱠᱟᱭᱛᱮ ᱤᱞᱮᱠᱴᱨᱤᱠ ᱢᱤᱰᱤᱭᱟ ᱪᱮᱛᱟᱱ ᱨᱮ ᱵᱟᱹᱲᱛᱤ ᱠᱟᱱ ᱛᱟᱠᱚᱣᱟ᱾ ᱟᱫᱚ ᱟᱥᱚᱠᱟᱭᱛᱮ ᱡᱟᱹᱥᱛᱤ ᱧᱚᱜ ᱡᱩᱫᱤ ᱟᱵᱚ ᱥᱳᱥᱟᱞ ᱢᱤᱰᱤᱭᱟ ᱯᱞᱟᱴᱯᱷᱚᱨᱢ ᱡᱟᱦᱟᱸ ᱠᱚ ᱢᱮᱱᱟᱜᱼᱟ, ᱚᱱᱟ ᱠᱚᱨᱮ ᱥᱟᱶᱦᱮᱫ ᱪᱟᱨᱪᱟᱣ ᱤᱫᱤ ᱠᱟᱛᱮ ᱜᱟᱞᱚᱪ ᱦᱩᱭ ᱫᱟᱲᱮᱭᱟᱜᱼᱟ, ᱚᱱᱚᱬᱦᱮ ᱯᱟᱲᱦᱟᱣ ᱦᱩᱭ ᱫᱟᱲᱮᱭᱟᱜᱼᱟ, ᱦᱩᱰᱤᱧ ᱠᱟᱹᱦᱱᱤ ᱦᱩᱭ ᱫᱟᱲᱮᱭᱟᱜᱼᱟ, ᱱᱚᱣᱟ ᱠᱚ ᱚᱱᱠᱟ ᱦᱤᱥᱟᱹᱵ ᱡᱩᱫᱤ ᱵᱚᱱ ᱯᱨᱤᱯᱮᱭᱟᱨ ᱫᱟᱲᱮᱭᱟᱜᱼᱟ, ᱛᱟᱦᱚᱞᱮ ᱠᱷᱟᱱ ᱡᱟᱹᱱᱤᱡ ᱟᱨᱚ ᱥᱟᱶᱛᱟ ᱱᱚᱣᱟ ᱥᱟᱶᱦᱮᱫ ᱪᱟᱨᱪᱟᱣ ᱨᱮ ᱟᱨᱚ ᱡᱟᱹᱥᱛᱤ ᱠᱟᱭᱛᱮ ᱵᱚᱱ ᱥᱮᱞᱮᱫ ᱫᱟᱲᱮᱭᱟᱠᱚᱣᱟ ᱢᱮᱱᱛᱮᱧ ᱢᱚᱱᱮᱭᱮᱫᱟ᱾ ᱚᱱᱟ ᱥᱟᱶ ᱥᱟᱶᱛᱮ ᱯᱟᱹᱦᱤᱞ ᱠᱷᱚᱱ ᱜᱮ ᱱᱚᱣᱟ ᱥᱟᱶᱛᱟᱞᱤ ᱥᱟᱦᱤᱛᱛᱚ ᱵᱟᱭᱥᱤ ᱟᱡ ᱨᱟᱦᱤ ᱯᱟᱛᱷᱟᱢ, ᱚᱱᱟ ᱛᱟᱭᱚᱢ ᱛᱚᱯᱚᱞ ᱯᱟᱛᱷᱟᱢᱮ ᱥᱟᱯᱲᱟᱣᱮᱫ ᱛᱟᱦᱮᱱᱟ, ᱠᱟᱹᱢᱤᱭᱮᱫ ᱛᱟᱦᱮᱱᱟ᱾ ᱛᱚ ᱟᱞᱮ ᱥᱟᱶᱛᱟᱞᱤ ᱥᱟᱦᱤᱛᱛᱚ ᱵᱟᱭᱥᱤ ᱯᱟᱦᱴᱟ ᱠᱷᱚᱱ ᱟᱨᱚ ᱱᱟᱣᱟ ᱠᱟᱨᱛᱮ ᱛᱚᱯᱚᱞ ᱯᱟᱛᱷᱟᱢ ᱞᱮ ᱩᱪᱷᱟᱹᱱᱟ᱾ ᱟᱨ ᱱᱚᱣᱟ ᱨᱮ ᱡᱟᱦᱟᱸ ᱛᱤᱱᱟᱹᱜ ᱚᱱᱚᱞᱤᱭᱟᱹ ᱢᱮᱱᱟᱜ ᱠᱚᱣᱟ ᱱᱚᱣᱟ ᱵᱚᱨᱫᱷᱚᱢᱟᱱ, ᱦᱩᱜᱽᱞᱤ, ᱱᱚᱣᱟ ᱥᱩᱨ ᱥᱩᱯᱩᱨ, ᱢᱮᱱᱫᱚ ᱱᱚᱣᱟ ᱯᱚᱥᱪᱤᱢ ᱵᱚᱝᱜᱚ ᱯᱚᱱᱚᱛ ᱨᱮ ᱚᱱᱠᱟᱱ ᱡᱩᱣᱟᱹᱱ ᱚᱱᱚᱞᱤᱭᱟᱹ ᱠᱚᱦᱚᱸ ᱱᱚᱣᱟ ᱨᱮ ᱚᱞ ᱠᱚ ᱮᱢ ᱫᱟᱲᱮᱭᱟᱜᱼᱟ᱾ ᱟᱨ ᱥᱟᱶᱦᱮᱫ ᱪᱟᱨᱪᱟ ᱨᱮ ᱩᱱᱠᱩ ᱜᱚᱲᱚ ᱞᱟᱹᱜᱤᱫ ᱛᱮ ᱟᱵᱚᱨᱮᱱ ᱱᱚᱣᱟ ᱥᱟᱶᱛᱟᱞᱤ ᱥᱟᱦᱤᱛᱛᱚ ᱵᱟᱭᱥᱤ ᱨᱮᱱ ᱥᱩᱛᱨᱮᱛ ᱜᱚᱢᱠᱮ ᱢᱟᱹᱱ ᱥᱚᱢᱟᱭ ᱵᱟᱹᱵᱩ ᱢᱮᱱᱟᱭᱟ, ᱮᱱᱟᱱ ᱞᱚᱠᱠᱷᱚᱱ ᱵᱟᱹᱵᱩᱭ ᱞᱟᱹᱭ ᱠᱮᱫᱟ, ᱯᱟᱨᱥᱮᱛ ᱜᱚᱢᱠᱮ, ᱚᱱᱟ ᱥᱟᱶᱛᱮ ᱡᱚᱜᱚ ᱥᱩᱛᱨᱮᱛ, ᱥᱟᱱᱟᱢ ᱠᱟᱹᱢᱤᱭᱟᱹ ᱠᱚ ᱥᱟᱶᱛᱟᱞᱤ ᱥᱟᱶᱦᱮᱫ ᱵᱟᱭᱥᱤ ᱨᱮ ᱱᱩᱠᱩ ᱠᱚ ᱛᱟᱦᱮᱱᱟ ᱟᱨ ᱜᱚᱲᱚ ᱠᱚ ᱮᱢᱚᱜᱼᱟ ᱢᱮᱱᱛᱮᱧ ᱢᱚᱱᱮᱭᱟ᱾ ᱥᱟᱶᱛᱟᱞᱤ ᱥᱟᱦᱤᱛᱛᱚ ᱵᱟᱭᱥᱤ ᱨᱮᱱ ᱤᱧ ᱢᱤᱫᱴᱟᱝ ᱣᱟᱨᱠᱤᱝ ᱢᱮᱢᱵᱟᱨ ᱠᱟᱹᱱᱟᱹᱧ, ᱚᱱᱟ ᱥᱟᱶᱛᱮ ᱵᱚᱨᱫᱷᱚᱢᱟᱱ ᱵᱤᱥᱥᱚᱵᱤᱫᱽᱫᱟᱞᱚᱭ ᱨᱮ ᱢᱤᱫ ᱯᱟᱹᱴᱷᱩᱣᱟᱹ ᱠᱟᱹᱱᱟᱹᱧ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱵᱚᱨᱫᱷᱚᱢᱟᱱ ᱤᱭᱩᱱᱤᱴ ᱨᱮᱱ ᱡᱚᱜᱚ ᱥᱩᱛᱨᱮᱛ ᱞᱮᱠᱟ, ᱯᱟᱨᱥᱮᱛ ᱞᱮᱠᱟᱛᱮ ᱢᱮᱱᱟᱹᱧᱟ᱾ ᱟᱹᱰᱤ